ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱱᱚᱣᱟ ᱡᱟᱦᱟᱸ ᱵᱷᱤᱰᱤᱭᱳ ᱞᱤᱧ ᱵᱮᱱᱟᱣᱮᱫᱼᱟ, ᱱᱚᱣᱟ ᱵᱷᱤᱰᱤᱭᱳ ᱦᱩᱭᱩᱜ ᱠᱟᱱᱟ ᱟᱵᱚ ᱡᱟᱦᱟᱸ ᱢᱳᱵᱟᱭᱤᱞ ᱵᱚ ᱤᱭᱩᱡᱮᱜᱼᱟ, ᱩᱱᱠᱩ ᱠᱚ ᱞᱟᱹᱜᱤᱫ ᱱᱚᱣᱟ ᱵᱷᱤᱰᱤᱭᱳ᱾ ᱛᱚ ᱟᱵᱚ ᱱᱚᱣᱟ ᱢᱳᱵᱟᱭᱤᱞ ᱵᱚ ᱤᱭᱩᱡᱮᱜᱼᱟ, ᱟᱵᱚ ᱡᱟᱦᱟᱸ ᱞᱚᱠ ᱡᱚ ᱛᱟᱦᱮᱱ ᱠᱟᱱᱟ, ᱥᱠᱨᱤᱱ ᱞᱚᱠ, ᱛᱚ ᱚᱱᱟ ᱥᱠᱨᱤᱱ ᱞᱚᱠ ᱟᱵᱚ ᱵᱷᱚᱭᱮᱥ ᱛᱮ ᱪᱮᱫ ᱞᱮᱠᱟ ᱨᱮᱵᱚ ᱞᱚᱠᱟ, ᱚᱱᱟ ᱤᱫᱤ ᱠᱟᱛᱮᱧ ᱞᱟᱹᱭ ᱟᱵᱚᱱᱟ᱾ ᱛᱚ ᱯᱷᱨᱮᱱᱰ, ᱚᱠᱚᱭ ᱠᱚ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱟ᱾ ᱟᱨ ᱱᱚᱝᱠᱟ ᱜᱮ ᱟᱯᱮ ᱫᱤᱱ ᱜᱮ ᱤᱭᱩᱴᱩᱵ ᱨᱤᱞᱮᱴᱮᱰ ᱵᱷᱤᱰᱤᱭᱳ ᱥᱟᱶᱛᱮ ᱛᱚ ᱤᱭᱩᱴᱩᱵ ᱴᱤᱯᱥ ᱟᱨ ᱴᱨᱤᱠ ᱴᱮᱠᱱᱤᱠᱟᱞ ᱵᱷᱤᱰᱤᱭᱳ ᱯᱮ ᱧᱟᱢ ᱫᱟᱲᱮᱭᱟᱜᱼᱟ᱾ ᱛᱚ ᱯᱷᱨᱮᱱᱰ, ᱫᱮᱞᱟ ᱵᱚ ᱢᱟᱲᱟᱝ ᱥᱮᱫ ᱞᱟᱹᱭ ᱟᱵᱚᱱᱟᱹᱧ ᱟᱵᱚ ᱪᱮᱫ ᱞᱮᱠᱟᱨᱮ ᱢᱳᱵᱟᱭᱤᱞ, ᱡᱟᱦᱟᱸ ᱟᱵᱚ ᱮᱱᱰᱨᱚᱭᱮᱰ ᱢᱳᱵᱟᱭᱤᱞ ᱵᱚ ᱥᱟᱵᱮᱜᱼᱟ, ᱚᱱᱟ ᱵᱷᱚᱭᱮᱥ ᱥᱠᱨᱤᱱ ᱞᱚᱠ ᱟᱵᱚ ᱪᱮᱫ ᱞᱮᱠᱟ ᱨᱮᱵᱚ ᱥᱠᱨᱤᱱ ᱞᱚᱠᱟ᱾ ᱯᱷᱨᱮᱱᱰ, ᱟᱵᱚ ᱥᱮᱱᱚᱜ ᱟᱵᱚ ᱯᱞᱮ ᱥᱴᱳᱨ᱾ ᱯᱞᱮ ᱥᱴᱳᱨ ᱨᱮ ᱟᱵᱚ ᱥᱟᱨᱪ ᱟᱵᱚ᱾ ᱛᱚ ᱱᱚᱰᱮ ᱟᱵᱚ ᱥᱟᱨᱪ ᱟᱵᱚ ᱵᱷᱚᱭᱮᱥ ᱥᱠᱨᱤᱱ ᱞᱚᱠ᱾ ᱛᱚ ᱧᱮᱞ ᱢᱮ, ᱡᱟᱦᱟᱸ ᱪᱮᱛᱟᱱ ᱨᱮ ᱦᱤᱡᱩᱜ ᱠᱟᱱᱟ ᱵᱷᱚᱭᱮᱥ ᱥᱠᱨᱤᱱ ᱞᱚᱠ 2020 ᱟᱱᱞᱚᱠ ᱚᱱᱠᱟ᱾ ᱛᱚ ᱱᱚᱣᱟ ᱟᱵᱚ ᱤᱱᱥᱴᱚᱞ ᱟᱵᱚ᱾ ᱤᱱᱥᱴᱚᱞ ᱮᱱ ᱛᱟᱭᱚᱢ ᱟᱵᱚ ᱪᱮᱫ ᱵᱚ ᱪᱤᱠᱟᱹᱭᱟ, ᱤᱧ ᱞᱟᱹᱭ ᱟᱵᱚᱱᱟ᱾ ᱯᱷᱨᱮᱱᱰ, ᱤᱱᱟᱹ ᱛᱟᱭᱚᱢ ᱱᱚᱝᱠᱟ ᱥᱠᱮᱱᱤᱝᱚᱜᱼᱟ᱾ ᱥᱠᱮᱱᱤᱝ ᱮᱱ ᱛᱟᱭᱚᱢ ᱱᱚᱰᱮ ᱳᱯᱮᱱ ᱦᱤᱡᱩᱜᱼᱟ᱾ ᱛᱚ ᱳᱯᱮᱱ ᱨᱮ ᱟᱵᱚ ᱵᱚ ᱠᱞᱤᱠᱟ᱾ ᱛᱚ ᱧᱮᱞ ᱢᱟ, ᱵᱷᱚᱭᱮᱥ ᱥᱠᱨᱤᱱ ᱞᱚᱠ᱾ ᱛᱚ ᱟᱹᱰᱤ ᱱᱟᱯᱟᱭ ᱮᱯ ᱠᱟᱱᱟ᱾ Allow voice screen lock, allow voice screen lock to record audio. ᱛᱚ ᱯᱞᱤᱡᱽ ᱮᱱᱮᱵᱚᱞ ᱱᱳᱴᱤᱯᱷᱤᱠᱮᱥᱚᱱ ᱮᱠᱥᱮᱥ᱾ ᱛᱚ ᱟᱵᱚ ᱱᱚᱰᱮ ᱮᱱᱮᱵᱚᱞ ᱞᱟᱹᱜᱤᱫ ᱛᱮ ᱠᱷᱚᱡᱚᱜᱼᱟ, ᱟᱵᱚ ᱱᱚᱰᱮ ᱮᱱᱮᱵᱚᱞ ᱟᱵᱚ᱾ ᱛᱚ ᱵᱷᱚᱭᱮᱥ ᱥᱠᱨᱤᱱ ᱞᱚᱠ ᱱᱚᱰᱮ ᱮᱱᱮᱵᱚᱞ, ᱮᱞᱳ᱾ ᱛᱚ ᱮᱱᱮᱵᱚᱞ ᱦᱩᱭᱱᱟ᱾ ᱮᱸᱰᱮ ᱠᱷᱚᱱ ᱛᱮ ᱟᱨᱜᱮ ᱳᱠᱮ ᱨᱮᱵᱚ ᱠᱞᱤᱠᱟ᱾ ᱛᱚ ᱱᱚᱣᱟ ᱦᱚᱸ ᱟᱵᱚ ᱮᱱᱮᱵᱚᱞ ᱟᱵᱚ᱾ ᱮᱸᱰᱮ ᱠᱷᱚᱱ ᱛᱮ ᱟᱵᱚᱣᱟᱜ ᱥᱴᱟᱨᱴ ᱮᱱᱟ ᱡᱮ ᱟᱵᱚ ᱥᱠᱨᱤᱱ ᱞᱚᱠ ᱪᱮᱫ ᱞᱮᱠᱟ ᱨᱮᱵᱚ ᱵᱮᱱᱟᱣᱟ᱾ ᱛᱚ ᱧᱮᱞ ᱢᱟ, ᱵᱷᱚᱭᱮᱥ ᱯᱟᱥᱣᱟᱨᱰ ᱡᱟᱦᱟᱸ ᱚᱞ ᱟᱠᱟᱱᱟ ᱚᱸᱰᱮ ᱠᱞᱤᱠ ᱢᱮ, ᱵᱷᱚᱭᱮᱥ ᱯᱟᱥᱣᱟᱨᱰ᱾ ᱛᱚ ᱮᱰ ᱦᱤᱡᱩᱜᱼᱟ, ᱱᱳ thanks ᱨᱮᱵᱚ ᱠᱞᱤᱠᱟ᱾ ᱮᱸᱰᱮ ᱠᱷᱚᱱ ᱛᱮ ᱱᱚᱰᱮ ᱵᱷᱚᱭᱮᱥ ᱟᱵᱚ ᱵᱚ ᱮᱰᱟ᱾ ᱛᱚ ᱞᱟᱛᱟᱨ ᱧᱮᱞ ᱢᱟ, ᱮᱰ ᱢᱤᱫᱴᱤᱡ ᱦᱤᱡᱩᱜ ᱠᱟᱱᱟ, ᱪᱮᱛᱟᱱ ᱨᱮ ᱩᱜᱽᱞᱤ ᱪᱤᱱᱦᱟᱹ ᱢᱮᱱᱟᱜᱼᱟ ᱡᱚᱡᱚᱢ ᱥᱮᱫ, ᱛᱚ ᱚᱸᱰᱮ ᱟᱵᱚ ᱠᱞᱤᱠᱟ᱾ ᱦᱩᱭᱮᱱ ᱛᱟᱭᱚᱢ ᱛᱚ ᱟᱵᱚ ᱱᱤᱛᱚᱝ ᱴᱚᱪ ᱠᱟᱛᱮ ᱵᱚ ᱫᱚᱦᱚᱭᱟ ᱢᱟᱭᱤᱠ ᱡᱟᱦᱟᱸ ᱛᱟᱞᱟᱨᱮ ᱢᱮᱱᱟᱜᱼᱟ, ᱡᱟᱦᱟᱸ ᱱᱚᱰᱮ ᱢᱮᱱᱟᱜᱼᱟ ᱢᱟᱭᱤᱠ, ᱚᱸᱰᱮ ᱟᱵᱚ ᱴᱚᱪ ᱠᱟᱛᱮ ᱵᱚ ᱫᱚᱦᱚᱭᱟ᱾ ᱚᱥᱚᱠ᱾ ᱛᱚ ᱵᱟᱭ ᱜᱟᱱ ᱞᱮᱱᱟ, ᱟᱨ ᱫᱚᱦᱲᱟ᱾ ᱚᱥᱚᱠ᱾ ᱛᱚ ᱵᱟᱭ ᱜᱟᱱ ᱞᱮᱱ ᱜᱮᱭᱟ, ᱵᱟᱥᱤ ᱠᱟᱱᱟ᱾ ᱛᱚ ᱱᱚᱰᱮ ᱧᱮᱞ ᱢᱮ, ᱵᱷᱚᱭᱮᱥ ᱯᱟᱥᱣᱟᱨᱰ ᱵᱟᱥᱤ ᱠᱮ ᱚᱞᱮᱜᱼᱟ᱾ ᱛᱚ ᱚᱱᱟ ᱫᱚ ᱵᱟᱝᱟ, ᱟᱵᱚ ᱚᱥᱚᱠ ᱡᱟᱦᱟᱸ ᱱᱟᱦᱟᱜ ᱟᱵᱚ ᱯᱟᱥᱣᱟᱨᱰ ᱵᱚ ᱵᱮᱱᱟᱣᱟ ᱚᱱᱟᱜᱮ ᱚᱥᱚᱠ᱾ ᱵᱟᱭ ᱜᱟᱱᱚᱜ ᱠᱟᱱ ᱜᱮᱭᱟ᱾ ᱛᱚ ᱟᱨ ᱫᱚᱦᱲᱟ ᱚᱥᱚᱠ᱾ ᱛᱚ ᱴᱷᱤᱠ ᱮᱱᱟ, ᱱᱤᱛᱚᱝ ᱚᱥᱚᱠ ᱦᱮᱡ ᱮᱱᱟ᱾ ᱮᱸᱰᱮ ᱠᱷᱚᱱ ᱛᱮ ᱱᱚᱰᱮ ᱡᱚᱡᱚᱢ ᱥᱮᱫ ᱩᱜᱽᱞᱤ ᱪᱤᱱᱦᱟᱹ ᱮᱢ ᱟᱠᱟᱫᱼᱟ, ᱡᱚᱡᱚᱢ ᱥᱮᱫ ᱩᱜᱽᱞᱤ ᱪᱤᱱᱦᱟᱹ ᱠᱷᱟᱱ ᱫᱚ ᱢᱟᱲᱟᱝ ᱥᱮᱫ ᱪᱟᱞᱟᱜᱼᱟ᱾ ᱛᱚ ᱚᱸᱰᱮ ᱟᱵᱚ ᱠᱞᱤᱠᱟ ᱩᱜᱽᱞᱤ ᱪᱤᱱᱦᱟᱹ ᱨᱮ᱾ ᱛᱚ ᱱᱚᱰᱮ ᱮᱢᱮᱜᱼᱟᱭ ᱤᱢᱯᱚᱨᱴᱮᱱᱴ᱾ ᱛᱚ your voice password Ashok, please set up PIN code password for backup PIN. ᱛᱚ ᱥᱮᱴ ᱯᱤᱱ ᱨᱮᱵᱚ ᱠᱞᱤᱠᱟ, ᱮᱸᱰᱮ ᱠᱷᱚᱱ ᱛᱮ ᱟᱵᱚ ᱱᱚᱰᱮ ᱯᱤᱱ ᱵᱚ ᱵᱮᱠᱚᱯᱟ᱾ ᱱᱚᱰᱮ ᱟᱵᱚ 4ᱴᱤ ᱠᱷᱚᱱᱟᱜ 8ᱴᱤ ᱰᱤᱡᱤᱴ ᱱᱚᱰᱮ ᱟᱵᱚ ᱵᱚ ᱮᱢ ᱫᱟᱲᱮᱭᱟᱜᱼᱟ᱾ ᱛᱚ ᱟᱹᱞᱤᱧ 4 ᱰᱤᱡᱤᱴ ᱜᱮᱞᱤᱧ ᱮᱢᱮᱜᱼᱟ᱾ ᱮᱸᱰᱮ ᱠᱷᱚᱱ ᱛᱮ ᱱᱮᱠᱥᱴ ᱨᱮ, ᱮᱸᱰᱮ ᱠᱷᱚᱱ ᱛᱮ ᱟᱨᱜᱮ ᱚᱱᱠᱟ ᱜᱮ ᱟᱨᱜᱮ ᱱᱮᱠᱥᱴ ᱨᱮ, ᱳᱠᱮ᱾ ᱛᱚ ᱯᱟᱥᱣᱟᱨᱰ ᱥᱟᱠᱥᱮᱥᱯᱷᱩᱞ ᱦᱩᱭᱮᱱᱟ᱾ ᱛᱚ ᱟᱵᱚ ᱡᱩᱫᱤ ᱵᱚ ᱟᱨᱜᱮ ᱱᱚᱰᱮ ᱫᱮᱢ ᱫᱚ, ᱟᱵᱚ ᱡᱩᱫᱤ ᱱᱚᱰᱮ ᱫᱮᱢ ᱪᱮᱧᱡᱽ ᱥᱟᱱᱟ ᱵᱚᱱᱟ, ᱪᱮᱧᱡᱽ ᱫᱟᱲᱮᱭᱟᱜᱼᱟ ᱵᱚ᱾ ᱨᱤᱵᱷᱤᱭᱩ, ᱟᱵᱚ ᱱᱚᱰᱮ ᱨᱤᱵᱷᱤᱭᱩ ᱪᱮᱫ ᱠᱟᱱᱟ, ᱛᱚ ᱟᱵᱚ ᱧᱮᱞ ᱢᱟ ᱨᱤᱵᱷᱤᱭᱩ ᱪᱮᱫ ᱞᱮᱠᱟ ᱱᱚᱣᱟ᱾ ᱛᱚ ᱱᱚᱰᱮ ᱟᱵᱚ ᱥᱠᱨᱤᱱ ᱞᱚᱠ ᱮᱱ ᱛᱟᱭᱚᱢ, ᱛᱚ ᱱᱚᱝᱠᱟ ᱧᱮᱞᱚᱜᱼᱟ ᱤᱱᱴᱟᱨᱯᱷᱮᱥ᱾ ᱮᱸᱰᱮ ᱠᱷᱚᱱ ᱛᱮ ᱟᱵᱚ ᱱᱚᱰᱮ ᱵᱷᱚᱭᱮᱥ ᱛᱮᱵᱚ ᱞᱚᱠ ᱵᱚ ᱠᱷᱩᱞᱟᱹᱣ ᱫᱟᱲᱮᱭᱟᱜᱼᱟ᱾ ᱯᱞᱟᱥ ᱱᱚᱰᱮ ᱟᱵᱚ ᱡᱟᱦᱟᱸ ᱡᱚ ᱠᱤᱯᱮᱰ ᱢᱮᱱᱟᱜᱼᱟ, ᱚᱸᱰᱮ ᱠᱞᱤᱠ ᱠᱟᱛᱮ ᱟᱵᱚ ᱱᱚᱢᱵᱚᱨ ᱡᱟᱦᱟᱸ ᱵᱚ ᱤᱭᱟᱹ ᱠᱮᱜᱼᱟ, ᱯᱟᱥᱣᱟᱨᱰ ᱵᱚ ᱵᱮᱱᱟᱣ ᱠᱟᱜᱼᱟ, ᱚᱱᱟ ᱛᱮᱦᱚᱸ ᱟᱵᱚ ᱞᱚᱠ ᱵᱚ ᱠᱷᱩᱞᱟᱹᱣ ᱫᱟᱲᱮᱭᱟᱜᱼᱟ᱾ ᱯᱷᱨᱮᱱᱰ, ᱧᱮᱞ ᱠᱮᱜᱼᱟ ᱵᱚ ᱪᱮᱫ ᱞᱮᱠᱟ ᱟᱵᱚ ᱥᱠᱨᱤᱱ ᱵᱚ ᱞᱚᱠᱟ ᱵᱷᱚᱭᱮᱥ ᱛᱮ᱾ ᱛᱚ ᱱᱚᱝᱠᱟ ᱜᱮ ᱟᱯᱮ ᱵᱮᱥ ᱵᱮᱥ ᱵᱷᱤᱰᱤᱭᱳ, ᱡᱮ ᱴᱮᱠᱱᱤᱠᱟᱞ ᱵᱷᱤᱰᱤᱭᱳ ᱧᱟᱢᱟ ᱯᱮ ᱱᱚᱣᱟ ᱤᱭᱩᱴᱩᱵᱽ ᱪᱮᱱᱮᱞ ᱨᱮ᱾ ᱛᱚ ᱚᱠᱚᱭ ᱠᱚ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱨᱮ ᱠᱞᱤᱠ ᱢᱮ᱾ ᱟᱨ ᱱᱚᱝᱠᱟ ᱜᱮ ᱟᱯᱮ ᱫᱤᱱ ᱜᱮ ᱴᱮᱠᱱᱤᱠᱟᱞ ᱵᱷᱤᱰᱤᱭᱳ ᱟᱨ ᱱᱤᱭᱩᱡᱽ ᱟᱯᱰᱮᱴ ᱚᱱᱠᱟ ᱜᱮ ᱟᱯᱮ ᱴᱷᱮᱱ ᱟᱹᱜᱩ ᱥᱮᱴᱮᱨ ᱟᱹᱞᱤᱧ᱾ ᱢᱟ ᱛᱚᱵᱮ ᱡᱚᱦᱟᱨ ᱜᱮ᱾